ᱞᱟᱹᱭ ᱟᱸᱡᱚᱢ ᱟᱵᱚᱱᱟ᱾ ᱯᱩᱭᱞᱩ ᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱨᱮ ᱰᱚᱵᱚᱜ ᱡᱚᱦᱟᱨ᱾ ᱥᱟᱶᱛᱮ ᱟᱯᱮ ᱥᱟᱱᱟᱢ ᱯᱮ ᱥᱮᱴᱮᱨ ᱟᱠᱟᱱ ᱱᱚᱰᱮ ᱟᱞᱮ ᱢᱟᱹᱱ ᱢᱟᱹᱪᱤ ᱨᱮ ᱫᱩᱲᱩᱵ ᱟᱠᱟᱱ ᱢᱟᱪᱮᱛ ᱢᱟᱪᱮᱛᱟᱹᱱᱤ ᱠᱚ ᱟᱨ ᱥᱟᱱᱟᱢ ᱢᱟᱪᱮᱛᱤᱭᱟᱹ ᱠᱚ ᱤᱧ ᱯᱟᱦᱴᱟ ᱥᱮᱫ ᱠᱷᱚᱱ ᱛᱷᱩᱢᱤᱧ ᱪᱟᱞ ᱟᱯᱮ ᱠᱟᱱᱟ᱾ ᱢᱮᱰᱟᱢ ᱟᱹᱰᱤ ᱡᱤᱱᱤᱥᱮ ᱞᱟᱹᱭ ᱠᱮᱜᱼᱟ, ᱟᱹᱰᱤ ᱱᱟᱯᱟᱭ ᱠᱟᱛᱷᱟᱭ ᱞᱟᱹᱭ ᱠᱮᱜᱼᱟ᱾ ᱟᱨ ᱱᱚᱣᱟ ᱫᱚ ᱫᱤᱱᱟᱹᱢ ᱦᱤᱞᱳᱜᱟᱜ ᱠᱟᱱᱟ, ᱵᱚᱪᱷᱚᱨ ᱫᱤᱱᱟᱜ ᱠᱟᱱᱟ, ᱵᱟᱲᱟᱭ ᱟᱠᱟᱫ ᱜᱮᱭᱟ ᱵᱚᱱ, ᱵᱚᱱ ᱯᱟᱲᱦᱟᱣ ᱞᱮᱱ ᱜᱮᱭᱟ᱾ ᱛᱚ ᱱᱤᱱᱟᱹᱜ ᱫᱚᱵᱚᱱ ᱵᱟᱲᱟᱭᱟ᱾ ᱟᱫᱚ ᱱᱚᱣᱟ ᱠᱷᱚᱱᱟᱜ ᱠᱟᱹᱴᱤᱡ ᱵᱟᱲᱟᱭ ᱫᱟᱲᱮᱭᱟᱜ ᱠᱟᱱᱟ ᱱᱚᱣᱟ ᱦᱤᱥᱟᱹᱵ ᱛᱮ ᱡᱮ ᱱᱚᱣᱟ ᱦᱚᱸ ᱢᱤᱫᱴᱤᱡ ᱮᱰᱩᱠᱮᱥᱚᱱ ᱨᱮᱭᱟᱜ ᱯᱟᱨᱴ ᱠᱟᱱ ᱜᱮᱭᱟ᱾ ᱡᱩᱫᱤ ᱯᱮ ᱦᱤᱡᱩᱜ ᱠᱟᱱᱟ, ᱣᱮᱞᱠᱟᱢᱚᱜ ᱠᱟᱱᱟ ᱯᱮ ᱟᱨ ᱥᱮᱱᱚᱜ ᱠᱟᱱᱟ ᱯᱮ, ᱵᱤᱫᱟᱹᱭᱚᱜ ᱠᱟᱱᱟ ᱯᱮ᱾ ᱟᱨ ᱢᱮᱱ ᱠᱮᱫ ᱚᱱᱟ ᱵᱤᱫᱟᱹᱭ ᱢᱟᱱᱮ ᱫᱚ ᱱᱚᱰᱮ ᱜᱮᱯᱮ ᱛᱟᱦᱮᱱᱟ, ᱟᱹᱰᱤ ᱥᱟᱺᱜᱤᱧ ᱫᱚ ᱵᱟᱯᱮ ᱥᱮᱱᱚᱜᱼᱟ᱾ ᱵᱤᱫᱟᱹᱭ ᱢᱟᱱᱮ ᱱᱚᱣᱟ ᱤᱱᱥᱴᱤᱴᱤᱭᱩᱴ ᱠᱷᱚᱱ ᱵᱤᱫᱟᱹᱭ᱾ ᱛᱚᱵᱮ ᱤᱱᱥᱴᱤᱴᱤᱭᱩᱴ ᱨᱮ ᱟᱨᱦᱚᱸ ᱦᱤᱡᱩᱜ ᱜᱮᱭᱟ᱾ ᱱᱚᱣᱟ ᱫᱚ ᱨᱟᱹᱥᱠᱟᱹ ᱨᱮᱭᱟᱜ ᱠᱟᱱ ᱜᱮᱭᱟ᱾ ᱥᱟᱱᱛᱟᱲᱟᱜ ᱫᱚ ᱦᱤᱡᱩᱜ ᱥᱮᱱᱚᱜ ᱫᱚ ᱨᱟᱹᱥᱠᱟᱹ ᱨᱮᱭᱟᱜ ᱠᱟᱱᱟ᱾ ᱡᱤᱣᱤ ᱦᱤᱡᱩᱜ ᱨᱟᱹᱥᱠᱟᱹ, ᱡᱤᱣᱤ ᱥᱮᱱᱚᱜ ᱨᱟᱹᱥᱠᱟᱹ᱾ ᱠᱤᱪᱷᱩ ᱜᱟᱱ ᱡᱤᱱᱤᱥ ᱫᱚ, ᱛᱚ ᱠᱤᱪᱷᱩ ᱜᱟᱱ ᱡᱤᱱᱤᱥ ᱫᱚ ᱱᱚᱝᱠᱟᱱᱟᱜ ᱠᱟᱱᱟ ᱡᱮ ᱟᱥᱲᱟ ᱨᱮ ᱡᱚᱛᱚ ᱵᱚᱱ ᱦᱤᱡᱩᱜᱼᱟ ᱟᱨ ᱡᱚᱛᱚ ᱜᱮ ᱥᱚᱢᱟᱱ ᱵᱚᱱ ᱪᱮᱫᱟ, ᱱᱚᱣᱟ ᱫᱚ ᱩᱱᱟᱹᱜ ᱥᱟᱹᱨᱤ ᱠᱟᱛᱷᱟ ᱫᱚ ᱵᱟᱝ ᱠᱟᱱᱟ᱾ ᱚᱱᱟ ᱫᱚ ᱦᱩᱭᱩᱜ ᱠᱟᱱᱟ ᱠᱷᱟᱴᱟᱣ ᱪᱮᱛᱟᱱ ᱨᱮ, ᱚᱠᱚᱭ ᱛᱤᱱᱟᱹᱜ ᱠᱚ ᱠᱷᱟᱴᱟᱜᱼᱟ, ᱤᱱᱠᱟᱹ ᱵᱚᱱ ᱪᱮᱫᱟ᱾ ᱡᱮ ᱚᱱᱟ ᱢᱮᱱᱛᱮ ᱤᱧ ᱥᱟᱞᱟᱜ ᱫᱚ ᱢᱟᱪᱮᱫ ᱠᱚ ᱵᱟᱠᱚ ᱵᱮᱥᱟ, ᱱᱚᱝᱠᱟ ᱫᱚ ᱟᱯᱱᱟᱨ ᱟᱹᱯᱤᱱ ᱢᱚᱱᱮ ᱨᱮᱯᱮ ᱩᱭᱦᱟᱹᱨ ᱫᱟᱲᱮᱭᱟᱜᱼᱟ᱾ ᱛᱚᱵᱮ ᱟᱯᱮᱭᱟᱜ ᱠᱟᱹᱨᱫᱷᱟᱹᱱᱤ ᱡᱟᱹᱱᱤᱡ ᱠᱩᱲᱟᱹᱭ, ᱚᱱᱟ ᱠᱚ ᱢᱚᱱᱮ ᱨᱮ ᱟᱞᱚᱯᱮ ᱫᱚᱦᱚᱭᱟ᱾ ᱟᱨ ᱠᱟᱛᱷᱟ ᱨᱮ ᱚᱱᱟ ᱢᱮᱱᱟᱜ ᱜᱮᱭᱟ, ᱯᱮ ᱵᱟᱲᱟᱭ ᱜᱮᱭᱟ, ᱜᱟᱞ ᱠᱚᱯᱮ ᱢᱟ ᱵᱟᱲᱟᱭ ᱜᱮᱭᱟ, "Failure is the owner of success." ᱦᱩᱡᱩᱲ ᱞᱮᱱ ᱠᱷᱟᱱᱮᱢ ᱞᱮᱵᱮᱫ ᱪᱟᱸᱰᱚᱜᱼᱟ᱾ ᱟᱫᱚ ᱦᱩᱡᱩᱲᱚᱜ ᱦᱚᱸ ᱵᱮᱥ ᱜᱮᱭᱟ, ᱵᱟᱹᱲᱤᱡᱟᱜ ᱫᱚ ᱵᱟᱝ᱾ ᱟᱫᱚ ᱢᱮᱰᱟᱢ ᱢᱮᱱ ᱠᱮᱫ ᱞᱮᱠᱟ, ᱡᱟᱦᱟᱸ ᱜᱮ ᱱᱟᱦᱟᱜ ᱯᱮ ᱯᱟᱥ ᱚᱰᱚᱠᱚᱜ ᱠᱟᱱ, ᱯᱤᱡᱤ ᱯᱮ ᱯᱟᱥ ᱚᱰᱚᱠᱚᱜ ᱠᱟᱱ, ᱟᱞᱮ ᱫᱚ ᱪᱮ ᱤᱧ ᱯᱟᱦᱴᱟ ᱠᱷᱚᱱ ᱫᱚ ᱥᱮᱫᱟᱭ ᱠᱷᱚᱱᱟᱜ ᱜᱮ ᱱᱚᱣᱟ ᱜᱮ ᱢᱮᱱ ᱥᱟᱱᱟᱧᱟ ᱡᱮ ᱯᱩᱨᱟᱹᱣᱮᱱᱟ ᱢᱮᱱᱛᱮ ᱫᱚ ᱛᱤᱥ ᱦᱚᱸ ᱟᱞᱚᱢ ᱢᱚᱱᱮᱭᱟ᱾ ᱟᱯᱮ ᱯᱮ ᱧᱮᱞ ᱠᱮᱫ ᱜᱮᱭᱟ ᱛᱚ, ᱤᱧ ᱱᱚᱜᱼᱚᱭ ᱦᱟᱲᱟᱢ ᱵᱚᱭᱮᱥ ᱨᱮᱧ ᱚᱞᱚᱜ ᱠᱟᱱ ᱜᱮᱭᱟ, ᱢᱩᱪᱟᱹᱫ ᱠᱮᱜᱼᱟ ᱯᱮ, ᱵᱟᱲᱟᱭ ᱠᱮᱫ ᱜᱮᱭᱟ ᱡᱚᱛᱚ ᱦᱚᱲ᱾ ᱦᱮᱸ, ᱥᱟᱨ᱾ ᱵᱟᱝ, ᱛᱤᱱᱟᱹᱜ ᱦᱟᱨᱠᱮᱛᱟ ᱢᱤᱫᱴᱤᱡ ᱯᱚᱨᱤᱵᱟᱨᱤᱠ ᱡᱤᱭᱚᱱ ᱨᱮ᱾ ᱟᱢ ᱱᱟᱞᱦᱟ ᱱᱟᱞᱦᱟ ᱚᱞ ᱦᱚᱸᱢ ᱚᱞᱚᱜᱚᱜᱼᱟ, ᱚᱠᱛᱚ ᱛᱤᱨᱮᱢ ᱧᱟᱢᱟ, ᱯᱮ ᱴᱷᱤᱠᱟᱹᱭᱮᱫ ᱜᱮᱭᱟ᱾ ᱚᱱᱟᱛᱮ ᱟᱯᱮ ᱮᱠᱞᱟ ᱢᱮᱱᱟᱜ ᱯᱮ ᱨᱮ ᱠᱩᱨᱩᱢᱩᱴᱩ ᱪᱷᱩᱴᱟᱹᱣ ᱠᱚᱜ ᱯᱮ᱾ ᱜᱮᱯ ᱟᱞᱚᱯᱮ ᱜᱮᱯᱟ, ᱜᱮᱯ ᱟᱠᱟᱱ ᱠᱷᱟᱱ ᱛᱟᱭᱱᱚᱢ ᱚᱱᱟ ᱡᱤᱱᱤᱥ ᱠᱷᱟᱹᱞᱤ ᱢᱚᱱᱮ ᱨᱮ ᱦᱩᱲᱩ ᱦᱩᱲᱩ ᱨᱮᱜᱮᱢ ᱛᱟᱦᱮᱱᱟ, ᱪᱮᱫᱟᱜ ᱪᱚᱧ ᱱᱚᱝᱠᱟ ᱠᱮᱫᱟ᱾ ᱢᱟᱱᱮ ᱡᱟᱦᱟᱱᱟᱜ ᱨᱮ ᱡᱩᱫᱤ ᱡᱟᱦᱟᱸᱭ ᱯᱮ ᱯᱤᱡᱤᱭᱟ, ᱯᱤᱡᱤ ᱯᱮ, ᱵᱟᱯᱮ ᱯᱤᱡᱤ ᱠᱷᱟᱱ ᱱᱮᱥ ᱟᱨ ᱫᱤᱱ ᱟᱢ ᱡᱟᱦᱟᱸ ᱜᱮ ᱪᱮᱠᱟᱭ ᱢᱮ, ᱴᱟᱭᱯᱤᱥᱴ ᱪᱮᱫᱚᱜ ᱢᱮ, ᱥᱚᱯᱷᱴ ᱣᱮᱭᱟᱨ ᱢᱮ, ᱡᱟᱦᱟᱱᱟᱜ ᱜᱮ᱾ ᱢᱟᱱᱮ ᱚᱠᱛᱚ ᱟᱞᱚᱢ ᱯᱚᱞᱚᱢᱟ, ᱚᱠᱛᱚ ᱪᱮᱫ ᱫᱚ ᱵᱟᱭ ᱧᱟᱢᱚᱜᱼᱟ᱾ ᱢᱮᱰᱟᱢ ᱴᱷᱤᱠ ᱠᱟᱛᱷᱟᱭ ᱞᱟᱹᱭ ᱠᱮᱫ, ᱚᱠᱛᱚ ᱡᱟᱹᱱᱤᱡ ᱡᱟᱦᱟᱸᱭ ᱪᱟᱞᱟᱜᱼᱟ ᱩᱱᱤ ᱜᱮ ᱦᱚᱲᱟᱜ ᱠᱟᱱᱟᱭ᱾ ᱟᱨ ᱱᱚᱣᱟ ᱠᱚᱫᱚ ᱵᱚᱱ ᱵᱟᱲᱟᱭ ᱜᱮᱭᱟ, ᱢᱟᱨᱮ ᱠᱟᱛᱷᱟ ᱠᱟᱱ ᱜᱮᱭᱟ᱾ ᱛᱚ ᱵᱟᱭ ᱥᱟᱵᱱᱟ ᱦᱟᱱᱟ, ᱵᱚᱲᱦᱮ ᱠᱟᱛᱮ ᱥᱟᱱᱟ ᱦᱩᱭᱩᱜᱼᱟ᱾ ᱟᱯᱮ ᱢᱚᱱᱮ ᱨᱮ ᱜᱚᱴᱟᱭ ᱯᱮ ᱡᱮ ᱱᱮᱥ ᱤᱧ ᱡᱟᱦᱟᱸ ᱞᱮᱠᱟᱨᱮ ᱢᱤᱫᱴᱤᱡ ᱥᱟᱨᱴᱤᱯᱷᱤᱠᱮᱴ ᱤᱧ ᱦᱟᱥᱚᱞᱟ, ᱚᱱᱠᱟ ᱜᱮ ᱩᱭᱦᱟᱹᱨ ᱯᱮ᱾ ᱡᱩᱫᱤ ᱯᱤᱡᱤ ᱟᱣᱩᱴ ᱪᱮᱫ ᱯᱮ ᱪᱮᱠᱟᱭᱟ, ᱱᱚᱝᱠᱟ ᱦᱚᱸ ᱦᱩᱭᱩᱜ ᱠᱟᱱᱟ, ᱥᱤᱞ ᱨᱮ ᱰᱤᱯᱞᱳᱢᱟ 10 ᱢᱟᱹᱦᱱᱟᱹ ᱨᱮᱭᱟᱜ ᱢᱮᱱᱟᱜᱼᱟ, ᱚᱸᱰᱮ ᱦᱚᱸᱯᱮ ᱥᱮᱱ ᱫᱟᱲᱮᱭᱟᱜᱼᱟ, ᱚᱸᱰᱮ ᱦᱚᱸᱯᱮ ᱰᱤᱯᱞᱳᱢᱟ ᱫᱟᱲᱮᱭᱟᱜᱼᱟ, ᱚᱸᱰᱮ ᱠᱩᱲᱟᱹᱭ ᱦᱚᱸ ᱧᱟᱢᱚᱜᱼᱟ᱾ ᱱᱚᱝᱠᱟ ᱟᱹᱰᱤᱜᱟᱱ ᱡᱤᱱᱤᱥ ᱢᱮᱱᱟᱜᱼᱟ, ᱟᱞᱮ ᱥᱟᱞᱟᱜ ᱯᱮ ᱨᱚᱯᱚᱲᱟ, ᱞᱟᱹᱭ ᱟᱯᱮ᱾ ᱟᱨ ᱟᱯᱮ ᱫᱚ ᱱᱤᱛᱚᱜ ᱡᱟᱦᱟᱸ ᱯᱤᱡᱤ ᱯᱟᱥ ᱟᱣᱩᱴ ᱠᱚᱫᱚ ᱟᱯᱮ ᱦᱚᱸᱯᱮ ᱜᱚᱢᱠᱮᱜᱼᱟ᱾ ᱜᱟᱯᱟ ᱠᱷᱚᱱ ᱫᱚ ᱟᱯᱮ ᱦᱚᱸ ᱟᱹᱠᱤᱞ ᱢᱟᱱ, ᱢᱟᱱᱚᱛᱟᱱ, ᱢᱟᱹᱱᱟᱱ, ᱜᱮᱭᱟᱱᱟᱱ ᱦᱚᱲ ᱯᱮ ᱞᱮᱠᱷᱟᱜᱼᱟ ᱥᱟᱶᱛᱟ ᱨᱮ᱾ ᱟᱨ ᱠᱤᱪᱷᱩ ᱜᱟᱱ ᱫᱚ ᱱᱚᱣᱟ ᱡᱤᱱᱤᱥ ᱦᱩᱭᱩᱜ ᱠᱟᱱᱟ ᱡᱮ ᱱᱮᱥ ᱫᱚ ᱟᱵᱚ ᱞᱟᱹᱜᱤᱫ ᱫᱚ ᱥᱟᱹᱜᱩᱱ ᱫᱤᱱ ᱠᱟᱱᱟ, ᱡᱟᱦᱟᱸ ᱠᱚ ᱚᱰᱚᱠᱚᱜ ᱠᱟᱱ ᱟᱨ ᱡᱟᱦᱟᱸ ᱟᱯᱮ 2025 ᱢᱟᱱᱮ ᱫᱚ ᱟᱵᱚᱣᱟᱜ ᱥᱟᱱᱛᱟᱲᱤ ᱯᱟᱹᱨᱥᱤ ᱞᱟᱹᱜᱤᱫ ᱫᱚ ᱥᱟᱹᱜᱩᱱ ᱫᱤᱱ ᱠᱟᱱᱟ, ᱚᱱᱟ ᱯᱮ ᱵᱟᱲᱟᱭ ᱟᱠᱟᱫ ᱜᱮᱭᱟ᱾ ᱤᱧ ᱦᱚᱸ ᱫᱤᱱᱟᱹᱢ ᱜᱤᱧ ᱞᱟᱹᱭᱟ, ᱥᱟᱶᱦᱮᱫ ᱪᱮᱛᱟᱱ, ᱯᱟᱹᱨᱥᱤ ᱪᱮᱛᱟᱱ ᱫᱩᱞᱟᱹᱲ ᱢᱮᱱᱟᱜ ᱠᱷᱟᱱ, ᱫᱚ 12 ᱪᱟᱹᱛ ᱫᱚ ᱜᱩᱨᱩ ᱜᱚᱢᱠᱮᱭᱟᱜ ᱡᱟᱱᱟᱢ ᱵᱩᱴᱟᱹ ᱴᱷᱟᱶ ᱨᱮᱵᱚ ᱥᱮᱴᱮᱨᱚᱜᱼᱟ᱾ ᱟᱨ ᱚᱱᱟ ᱦᱚᱸ ᱟᱵᱚᱣᱟᱜ ᱥᱟᱵᱡᱮᱠᱴ ᱢᱚᱛᱚ ᱜᱮ ᱛᱟᱦᱮᱱᱟ, ᱥᱤᱞᱟᱵᱟᱥ ᱢᱚᱛᱚ ᱜᱮ ᱛᱟᱦᱮᱱᱟ, ᱮᱴᱟᱜᱟᱜ ᱠᱟᱛᱷᱟ ᱫᱚ ᱵᱟᱭ ᱛᱟᱦᱮᱱᱟ᱾ ᱡᱟᱦᱟᱸ ᱡᱤᱱᱤᱥ ᱠᱞᱟᱥ ᱨᱮ ᱵᱟᱵᱚᱱ ᱧᱟᱢ ᱫᱟᱲᱮᱭᱟᱜ ᱠᱟᱱᱟ, ᱦᱚᱭᱛᱳ ᱯᱚᱛᱚᱵ ᱯᱩᱛᱷᱤ ᱫᱟᱨᱟᱭ ᱛᱮ ᱵᱟᱵᱚᱱ ᱧᱟᱢᱮᱜᱼᱟ, ᱚᱸᱰᱮ ᱟᱞᱜᱟ ᱛᱮᱵᱚᱱ ᱧᱟᱢᱟ᱾ ᱟᱨ ᱱᱚᱝᱠᱟ ᱦᱟᱸᱜ ᱵᱮᱵᱚᱥᱛᱷᱟᱜ ᱠᱟᱱᱟ, ᱟᱞᱚᱯᱮ ᱢᱮᱱᱟ ᱡᱮ ᱯᱩᱭᱥᱟᱹ ᱵᱟᱹᱱᱩᱜᱼᱟ, ᱴᱤᱠᱤᱴ ᱵᱟᱹᱧ ᱫᱟᱲᱮᱭᱟᱜᱼᱟ, ᱯᱟᱞᱮ ᱚᱸᱰᱮ ᱫᱚ ᱯᱩᱭᱥᱟᱹ ᱦᱚᱸ ᱵᱟᱭ ᱞᱟᱜᱟᱜᱼᱟ᱾ ᱯᱮ ᱢᱟᱦᱟ ᱞᱟᱹᱜᱤᱫ ᱯᱩᱭᱥᱟᱹ ᱦᱚᱸ ᱵᱟᱭ ᱞᱟᱜᱟᱜᱼᱟ, ᱡᱚᱢ ᱧᱩ ᱡᱚᱛᱚᱣᱟᱜ ᱧᱟᱢᱚᱜᱼᱟ᱾ ᱥᱤᱧ ᱧᱤᱫᱟᱹ ᱨᱮᱭᱟᱜ ᱯᱨᱳᱜᱨᱟᱢ ᱨᱮ ᱧᱤᱫᱟᱹ ᱦᱚᱸ ᱵᱤᱨ ᱟᱲᱮ ᱞᱮᱠᱟ ᱜᱟᱭᱟᱱ ᱠᱚ ᱮᱢᱟᱱ ᱛᱮᱢᱟᱱ ᱠᱚ ᱛᱟᱦᱮᱱᱟ, ᱫᱤᱱ ᱵᱮᱲᱟ ᱫᱚ ᱢᱤᱴᱤᱝ ᱪᱟᱹᱞᱩ ᱠᱚᱜᱼᱟ᱾ ᱟᱯᱮᱭᱟᱜ ᱫᱚ ᱠᱷᱟᱹᱞᱤ ᱴᱷᱮᱢᱟ ᱠᱟᱜ ᱯᱮ ᱴᱟᱠᱟ ᱫᱚ, ᱯᱚᱛᱚᱵ ᱠᱚ ᱵᱟᱭ ᱧᱟᱢᱚᱜ ᱠᱟᱱᱟ, ᱡᱟᱦᱟᱸ ᱠᱟᱛᱷᱟ ᱠᱚ ᱢᱮᱱ ᱠᱟᱱᱟ, ᱚᱸᱰᱮ ᱧᱟᱢᱚᱜᱼᱟ᱾ ᱯᱩᱨᱟᱹ ᱵᱷᱟᱨᱚᱛ ᱨᱮᱱ ᱦᱚᱲ ᱯᱚᱛᱚᱵ ᱯᱟᱛᱷᱟᱢ ᱠᱚ ᱟᱹᱜᱩᱭᱟ᱾ ᱟᱨ ᱤᱧ ᱯᱟᱦᱴᱟ ᱠᱷᱚᱱ ᱫᱚ ᱱᱤᱝᱠᱟᱹ ᱫᱷᱟᱨᱟ ᱜᱮ ᱟᱜᱟᱢ ᱰᱟᱦᱟᱨ ᱨᱮᱭᱟᱜ ᱱᱟᱯᱟᱭ ᱠᱟᱛᱷᱟ ᱠᱚᱧ ᱞᱟᱹᱭ ᱥᱟᱰᱮ ᱟᱯᱮ ᱠᱟᱱᱟ᱾ ᱤᱧᱟᱹᱜ ᱛᱷᱩᱢ ᱛᱟᱦᱮᱱ ᱢᱟ ᱟᱯᱮᱭᱟᱜ᱾